ᱚᱱᱟ ᱥᱤᱠᱪᱷᱟ ᱵᱮᱜᱚᱨ ᱫᱚ ᱟᱵᱚᱣᱟᱜ ᱜᱷᱟᱨᱚᱸᱡᱽ ᱫᱚ ᱵᱟᱝ ᱢᱟᱨᱥᱟᱞᱚᱜᱼᱟ, ᱵᱟᱝ ᱞᱟᱦᱟᱜᱼᱟ᱾ ᱟᱵᱚ ᱵᱚᱱ ᱯᱟᱲᱦᱟᱜᱼᱟ, ᱟᱵᱚᱨᱮᱱ ᱜᱤᱫᱽᱨᱟᱹ ᱵᱚᱱ ᱯᱟᱲᱦᱟᱣ ᱠᱚ ᱦᱚᱪᱚ ᱠᱚᱣᱟ᱾ ᱢᱮᱞᱟ ᱫᱚ ᱱᱚᱰᱮ ᱠᱚ ᱚᱞ ᱟᱠᱟᱫ, ᱚᱱᱟ ᱢᱮᱞᱟ ᱫᱚ ᱵᱟᱝ ᱠᱟᱱᱟ, ᱟᱵᱚᱣᱟᱜ ᱫᱚ ᱱᱚᱣᱟ ᱫᱚ ᱯᱚᱨᱚᱵᱽ ᱦᱩᱭᱩᱜ ᱠᱟᱱ ᱛᱟᱵᱚᱱᱟ᱾ ᱮᱴᱟᱜ ᱠᱟᱥᱴ ᱨᱮᱠᱚ ᱵᱟᱯᱞᱟᱜ ᱠᱟᱱᱟ ᱥᱟᱱᱛᱟᱲ ᱥᱚᱢᱟᱡᱽ ᱤᱠᱟᱹ ᱠᱟᱛᱮ᱾ ᱱᱤᱭᱟᱹ ᱫᱚ ᱟᱹᱰᱤ ᱡᱟᱹᱨᱩᱲᱤ ᱠᱟᱱᱟ ᱠᱤ ᱟᱹᱫᱤᱵᱟᱹᱥᱤ ᱫᱚ ᱟᱹᱰᱤ ᱪᱷᱳᱴᱟ ᱡᱟᱹᱛ ᱠᱟᱱᱟ ᱠᱚ, ᱚᱱᱟ ᱤᱭᱟᱹᱛᱮ᱾ NH news ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱯᱩᱨᱩᱞᱤᱭᱟᱹ ᱫᱷᱟᱢᱫᱟᱦᱟ ᱯᱨᱚᱠᱷᱚᱸᱰ ᱟᱨ ᱱᱤᱭᱟᱹ ᱦᱚᱨᱤᱱᱠᱳᱞ ᱢᱟᱡᱷᱟ᱾ ᱟᱨ ᱱᱚᱰᱮ ᱜᱮ ᱟᱭᱢᱟ, ᱟᱨ ᱥᱚᱸᱜᱮ ᱛᱮ ᱟᱭᱢᱟ ᱞᱮᱠᱟᱱ ᱜᱟᱹᱠᱷᱩᱲᱤᱭᱟᱹ ᱦᱮᱱᱟᱜ ᱠᱚᱣᱟ, ᱱᱩᱠᱩ ᱢᱤᱫ ᱵᱟᱨ ᱠᱟᱛᱷᱟ ᱱᱟᱥᱮᱭᱟᱜ ᱥᱚᱢᱚᱭ ᱮᱢᱟ ᱠᱚᱣᱟ, ᱚᱠᱛᱚ ᱮᱢᱟ ᱠᱚᱣᱟ᱾ ᱟᱫᱚ ᱢᱟᱲᱟᱝ ᱨᱮ ᱢᱤᱫ ᱫᱤᱫᱤ ᱢᱮᱱᱟᱭᱟ᱾ ᱢᱟᱲᱟᱝ ᱫᱤᱫᱤ, ᱟᱢᱟᱜ ᱧᱩᱛᱩᱢ ᱪᱮᱫ ᱠᱟᱱᱟ? ᱧᱩᱛᱩᱢ ᱫᱚ ᱠᱟᱱᱟ ᱥᱟᱱᱛᱤᱱᱟ ᱴᱩᱰᱩ᱾ ᱤᱧ ᱫᱚ ᱛᱟᱨᱚᱱᱤ ᱟᱛᱳ ᱨᱮᱱ ᱠᱟᱹᱱᱟᱹᱧ ᱟᱨ ᱤᱧ ᱫᱚ ᱫᱷᱟᱢᱫᱟᱦᱟ ᱵᱞᱚᱠ ᱨᱮ ᱯᱟᱲᱟᱜ ᱠᱟᱱ ᱛᱤᱧᱟᱹ᱾ ᱟᱫᱚ ᱛᱮᱦᱮᱧ ᱫᱚ ᱟᱹᱰᱤ ᱢᱟᱨᱟᱝ ᱨᱟᱹᱥᱠᱟᱹᱧ ᱟᱹᱭᱠᱟᱹᱣ ᱮᱫᱟ, ᱪᱮᱫᱟᱜ ᱡᱮ ᱦᱚᱨᱤᱱᱠᱳᱞ ᱟᱛᱳ ᱨᱮ ᱱᱤᱛᱚᱜ ᱟᱞᱮ ᱫᱚ ᱵᱤᱦᱟᱨ ᱥᱚᱨᱠᱟᱨ ᱫᱣᱟᱨᱟ ᱟᱹᱰᱤ ᱢᱟᱨᱟᱝ ᱢᱟᱱᱭᱚᱛᱟ ᱞᱮ ᱧᱟᱢ ᱠᱮᱫᱟ, ᱮᱞ ᱥᱤ ᱥᱤᱝ, ᱟᱞᱮ ᱨᱮᱱ ᱢᱟᱱᱱᱤᱭᱚ ᱢᱚᱱᱛᱨᱤ ᱮᱞ ᱥᱤ ᱥᱤᱝ ᱫᱣᱟᱨᱟ, ᱡᱚ ᱟᱹᱫᱤᱵᱟᱹᱥᱤ ᱥᱚᱢᱩᱫᱟᱭ ᱞᱟᱹᱜᱤᱫ ᱢᱤᱫᱴᱟᱝ ᱥᱚᱨᱦᱟᱭ ᱯᱚᱨᱚᱵᱽ ᱮ ᱥᱛᱷᱟᱯᱚᱱᱟ ᱠᱟᱫᱟ᱾ ᱚᱱᱟᱛᱮ ᱟᱞᱮ ᱟᱹᱫᱤᱵᱟᱹᱥᱤ ᱥᱚᱢᱟᱡᱽ ᱫᱚ ᱟᱹᱰᱤ ᱨᱟᱹᱥᱠᱟᱹ ᱞᱮ ᱟᱹᱭᱠᱟᱹᱣ ᱮᱫᱟ ᱟᱨ ᱢᱚᱱᱮ ᱚᱱᱛᱚᱨ ᱠᱷᱚᱱ ᱞᱮ ᱩᱱᱤ ᱫᱚᱞᱮ ᱥᱟᱨᱦᱟᱣ ᱫᱮ ᱠᱟᱱᱟ᱾ ᱟᱨ ᱩᱱᱤ ᱠᱷᱚᱱ ᱞᱮ ᱟᱥᱟᱜ ᱠᱟᱱᱟ ᱡᱮ ᱩᱱᱤ ᱫᱚ ᱟᱞᱮᱭᱟᱜ ᱟᱹᱫᱤᱵᱟᱹᱥᱤ ᱥᱚᱢᱟᱡᱽ ᱞᱟᱹᱜᱤᱫ ᱟᱞᱮᱭᱟᱜ ᱡᱳᱜᱽᱭᱚ ᱚᱫᱷᱤᱠᱟᱨ ᱢᱮᱱᱟᱜ ᱛᱟᱞᱮᱭᱟ, ᱟᱞᱮ ᱦᱚᱠ ᱢᱮᱱᱟᱜ ᱛᱟᱞᱮ, ᱟᱞᱮᱭᱟᱜ ᱢᱟᱹᱡᱷᱤ ᱥᱛᱷᱟᱱ ᱠᱚ ᱚᱱᱟᱭ ᱯᱟᱹᱠᱤᱠᱚᱨᱚᱱᱟ ᱟᱨ ᱥᱤᱠᱪᱷᱟ ᱠᱮ ᱪᱷᱮᱛᱨᱚ ᱨᱮ, ᱱᱚᱠᱨᱤ ᱠᱮ ᱪᱷᱮᱛᱨᱚ ᱨᱮ ᱟᱞᱮ ᱟᱨᱚᱠᱪᱷᱚᱱᱮ ᱮᱢᱟᱣ ᱞᱮᱭᱟ, ᱚᱱᱟ ᱞᱮ ᱠᱷᱚᱡᱚᱜ ᱠᱟᱱᱟ᱾ ᱟᱨ ᱟᱞᱮ ᱫᱚᱞᱮ ᱚᱱᱟ ᱦᱚᱸᱞᱮ ᱦᱩᱫᱤᱥ ᱮᱫᱟ ᱡᱮ ᱟᱞᱮ ᱫᱚ ᱥᱤᱠᱪᱷᱟ ᱠᱮ ᱢᱟᱫᱷᱭᱚᱢ ᱛᱮ, ᱠᱷᱮᱞ ᱠᱮ ᱢᱟᱫᱷᱭᱚᱢ ᱛᱮ ᱩᱱᱤ ᱫᱚ ᱟᱞᱮᱭᱟᱜ ᱢᱩᱜᱚᱞᱤᱭᱟᱹ ᱯᱩᱨᱟᱱ ᱫᱷᱟᱨ ᱨᱮ ᱚᱸᱰᱮ ᱫᱚ ᱢᱤᱫᱴᱟᱝ ᱪᱷᱟᱛᱨᱟᱵᱟᱥ ᱮ ᱠᱷᱩᱞᱟᱹᱣ ᱠᱮᱫᱟ, ᱡᱮᱢᱚᱱ ᱚᱸᱰᱮ ᱫᱚ ᱰᱷᱮᱨ ᱥᱮ ᱰᱷᱮᱨ ᱟᱵᱚᱨᱮᱱ ᱜᱤᱫᱽᱨᱟᱹ ᱠᱚ ᱚᱸᱰᱮ ᱠᱚ ᱯᱟᱲᱦᱟᱜ᱾ ᱟᱨ ᱤᱧ ᱦᱩᱫᱤᱥ ᱮᱫᱟ ᱡᱮᱢᱚᱱ ᱟᱵᱚ ᱥᱚᱢᱟᱡᱽ ᱨᱮᱱ ᱡᱚᱛᱚ ᱜᱤᱫᱽᱨᱟᱹ ᱡᱮᱢᱚᱱ ᱚᱸᱰᱮ ᱠᱚ ᱠᱳᱞ ᱠᱚ ᱟᱨ ᱥᱤᱠᱪᱷᱟ ᱠᱚ ᱦᱟᱛᱟᱣ ᱛᱮ ᱞᱟᱦᱟ ᱥᱮᱫ ᱠᱚ ᱪᱟᱞᱟᱜ᱾ ᱟᱨ ᱱᱚᱣᱟᱧ ᱢᱮᱱᱫᱟ, ᱟᱵᱚ ᱟᱹᱫᱤᱵᱟᱹᱥᱤ ᱫᱚ ᱡᱚᱛᱚᱣᱟᱜ ᱛᱮᱵᱚᱱ ᱛᱟᱭᱚᱢ ᱜᱮᱭᱟ, ᱯᱟᱲᱦᱟᱜ ᱛᱮᱦᱚᱸ, ᱜᱟᱛᱮᱜ ᱛᱮᱦᱚᱸ, ᱜᱷᱟᱨᱚᱸᱡᱽ ᱪᱟᱞᱟᱣ ᱛᱮᱦᱚᱸ᱾ ᱟᱫᱚ ᱚᱱᱟᱜᱤᱧ ᱢᱮᱛᱟ ᱵᱚᱱ ᱠᱟᱱᱟ, ᱟᱵᱚ ᱫᱚ ᱡᱚᱛᱚ ᱢᱤᱢᱤᱫ ᱜᱷᱟᱨᱚᱸᱡᱽ ᱨᱮᱱ ᱡᱚᱛᱚ ᱦᱚᱲ ᱟᱵᱚᱨᱮᱱ ᱜᱤᱫᱽᱨᱟᱹ ᱠᱚᱵᱚᱱ ᱯᱟᱲᱦᱟᱣ ᱦᱚᱪᱚ ᱠᱚᱣᱟ, ᱪᱮᱫᱟᱜ ᱡᱮ ᱚᱱᱟ ᱥᱤᱠᱪᱷᱟ ᱵᱮᱜᱚᱨ ᱫᱚ ᱟᱵᱚᱣᱟᱜ ᱜᱷᱟᱨᱚᱸᱡᱽ ᱫᱚ ᱵᱟᱝ ᱢᱟᱨᱥᱟᱞᱚᱜᱼᱟ, ᱵᱟᱝ ᱞᱟᱦᱟᱜᱼᱟ᱾ ᱟᱵᱚ ᱵᱚᱱ ᱯᱟᱲᱦᱟᱜᱼᱟ, ᱟᱵᱚᱨᱮᱱ ᱜᱤᱫᱽᱨᱟᱹ ᱵᱚᱱ ᱯᱟᱲᱦᱟᱣ ᱠᱚ ᱦᱚᱪᱚ ᱠᱚᱣᱟ, ᱪᱮᱫᱟᱜ ᱡᱮ ᱩᱱᱠᱩ ᱫᱚ ᱱᱤᱛᱚᱜ ᱟᱵᱚᱨᱮᱱ ᱱᱟᱣᱟ ᱡᱮᱱᱟᱨᱮᱥᱚᱱ ᱠᱟᱱᱟ ᱠᱚ᱾ ᱟᱵᱚᱨᱮᱱ ᱛᱤᱱᱟᱹᱜ ᱭᱩᱵᱚᱠ ᱭᱩᱵᱚᱛᱤ ᱢᱮᱱᱟᱜ ᱠᱚᱣᱟ, ᱡᱮᱢᱚᱱ ᱩᱱᱠᱩ ᱠᱚ ᱪᱮᱫ᱾ ᱟᱨ ᱱᱤᱛᱚᱜ ᱟᱵᱚ ᱛᱚ ᱟᱵᱚᱨᱮᱱ ᱢᱟᱹᱡᱷᱤ ᱦᱟᱲᱟᱢ ᱪᱚ ᱢᱮᱱᱟᱜ ᱠᱚ, ᱩᱱᱠᱩ ᱢᱟᱠᱚ ᱛᱟᱭᱚᱢ ᱛᱮ ᱵᱟᱹᱭ ᱵᱟᱹᱭ ᱛᱮ ᱟᱠᱚᱣᱟᱜ ᱢᱩᱸ ᱰᱟᱞᱟᱣ ᱞᱮᱱᱠᱷᱟᱡ ᱟᱠᱚᱣᱟᱜ ᱠᱟᱹᱢᱤ ᱢᱟᱠᱚ ᱵᱟᱹᱜᱤ, ᱢᱮᱱᱠᱷᱟᱱ ᱛᱟᱭᱚᱢ ᱫᱟᱨᱟᱢ ᱟᱵᱚᱣᱟᱜ ᱥᱚᱢᱟᱡᱽ ᱫᱚ ᱚᱠᱚᱭ ᱥᱟᱢᱵᱲᱟᱣᱟ? ᱚᱱᱟᱛᱮᱧ ᱢᱮᱱᱫᱟ, ᱟᱵᱚ ᱡᱚᱛᱚ ᱦᱚᱲ ᱢᱟᱹᱡᱷᱤ ᱠᱚ ᱛᱤᱱᱟᱹᱜ ᱵᱚᱱ ᱢᱮᱱᱟᱜ ᱵᱚᱱᱟ, ᱟᱵᱚᱨᱮᱱ ᱠᱚᱲᱟ ᱠᱩᱲᱤ ᱠᱚ ᱢᱮᱱᱟᱜ ᱠᱚ, ᱩᱱᱠᱩᱣᱟᱜ ᱟᱵᱚᱣᱟᱜ ᱟᱹᱨᱤᱪᱟᱹᱞᱤ ᱠᱚ, ᱩᱱᱠᱩᱣᱟᱜ ᱨᱤᱛᱤ ᱨᱮᱣᱟᱡᱽ ᱠᱚ, ᱵᱷᱟᱥᱟ ᱠᱚ, ᱯᱨᱚᱵᱚᱪᱚᱱ ᱠᱚ, ᱵᱤᱫᱷᱤ ᱵᱤᱫᱷᱟᱱ ᱠᱚ, ᱦᱚᱨᱚᱜ ᱟᱜ ᱠᱚ, ᱟᱵᱚ ᱥᱟᱱᱟᱢ ᱚᱠᱛᱮ ᱨᱮ ᱩᱱᱠᱩᱣᱟᱜ ᱯᱩᱡᱟᱹ ᱴᱷᱟᱹᱭ ᱨᱮ ᱟᱵᱚ ᱫᱚ ᱩᱱᱠᱩ ᱵᱚᱱ ᱜᱤᱫᱽᱨᱟᱹ ᱵᱚᱱ ᱥᱮᱞᱮᱫ ᱠᱚᱣᱟ, ᱡᱚᱛᱚ ᱵᱚᱱ ᱦᱚᱦᱚ ᱟᱠᱚᱣᱟ, ᱡᱮᱢᱚᱱ ᱩᱱᱠᱩ ᱫᱚ ᱚᱸᱰᱮ ᱧᱮᱞ ᱛᱮᱠᱚ ᱪᱮᱫ ᱟᱨ ᱠᱚ ᱵᱩᱡᱷᱟᱹᱣ ᱟᱨ ᱩᱱᱠᱩ ᱦᱚᱸ ᱟᱵᱚᱣᱟᱜ ᱥᱚᱢᱟᱡᱽ ᱠᱚ ᱞᱟᱦᱟ ᱥᱮᱫ ᱫᱟᱲᱮᱭᱟᱜ, ᱨᱟᱠᱟᱵ ᱫᱟᱲᱮᱭᱟᱜ, ᱛᱚᱵᱮ ᱜᱮ ᱟᱵᱚ ᱫᱚᱵᱚᱱ ᱨᱟᱠᱟᱵᱚᱜᱼᱟ᱾ ᱟᱭᱢᱟ ᱥᱟᱨᱦᱟᱣ᱾ ᱟᱨᱦᱚᱸ ᱟᱭᱢᱟ ᱠᱚ ᱠᱩᱞᱤᱭᱟ᱾ ᱢᱟᱲᱟᱝ ᱛᱮ ᱡᱚᱦᱟᱨ᱾ ᱡᱚᱦᱟᱨ ᱜᱮ ᱡᱚᱛᱚ ᱠᱚᱜᱮ᱾ ᱧᱩᱛᱩᱢ ᱪᱮᱫ ᱛᱟᱢᱟ? ᱥᱳᱱᱤᱭᱟ ᱢᱩᱨᱢᱩ᱾ ᱟᱪᱪᱷᱟ, ᱱᱤᱭᱟᱹ ᱥᱚᱨᱦᱟᱭ ᱞᱟᱹᱜᱤᱫ ᱛᱮ ᱪᱮᱫ ᱢᱤᱫ ᱵᱟᱨ ᱠᱟᱛᱷᱟᱢ ᱞᱟᱹᱭ ᱠᱮᱭᱟ ᱥᱚᱢᱟᱡᱽ ᱞᱟᱹᱜᱤᱫ ᱛᱮ? ᱥᱚᱨᱦᱟᱭ ᱯᱚᱨᱚᱵᱽ ᱫᱚ ᱟᱵᱚ ᱟᱹᱫᱤᱵᱟᱹᱥᱤ ᱥᱟᱱᱛᱟᱞ ᱥᱚᱢᱟᱡᱟᱜ ᱡᱚᱛᱚ ᱠᱷᱚᱱ ᱞᱟᱹᱴᱩ ᱯᱚᱨᱚᱵᱽ ᱠᱟᱱ ᱛᱟᱵᱚᱱᱟ᱾ ᱟᱨ ᱱᱤᱭᱟᱹ ᱯᱚᱨᱚᱵᱽ ᱜᱮ ᱟᱵᱚᱣᱟᱜ ᱫᱚ ᱢᱟᱨᱟᱝ ᱫᱟᱹᱭ ᱯᱚᱨᱚᱵᱽ ᱠᱟᱱ ᱛᱟᱵᱚᱱᱟ, ᱡᱚᱛᱚ ᱠᱷᱚᱱ ᱞᱟᱹᱴᱩ ᱯᱚᱨᱚᱵᱽ ᱠᱟᱱ ᱛᱟᱵᱚᱱᱟ᱾ ᱟᱨ ᱱᱚᱣᱟ ᱫᱚ ᱢᱮᱞᱟ ᱫᱚ ᱱᱚᱰᱮ ᱠᱚ ᱚᱞ ᱟᱠᱟᱫ, ᱚᱱᱟ ᱢᱮᱞᱟ ᱫᱚ ᱵᱟᱝ ᱠᱟᱱᱟ, ᱟᱵᱚᱣᱟᱜ ᱫᱚ ᱱᱚᱣᱟ ᱫᱚ ᱯᱚᱨᱚᱵᱽ ᱦᱩᱭᱩᱜ ᱠᱟᱱ ᱛᱟᱵᱚᱱᱟ᱾ ᱟᱪᱪᱷᱟ, ᱴᱷᱤᱠ ᱜᱮᱭᱟ, ᱟᱹᱰᱤ ᱢᱚᱡᱽ ᱠᱟᱛᱷᱟ᱾ ᱟᱨ ᱢᱟᱲᱟᱝ ᱨᱮᱫᱚ ᱡᱚᱦᱟᱨ᱾ ᱡᱚᱦᱟᱨ᱾ ᱟᱨ ᱪᱮᱫ ᱧᱩᱛᱩᱢ? ᱤᱧᱟᱹᱜ ᱧᱩᱛᱩᱢ ᱫᱚ ᱥᱚᱝᱜᱤᱛᱟ ᱢᱟᱨᱟᱱᱰᱤ᱾ ᱟᱨ ᱱᱤᱭᱟᱹ ᱥᱚᱨᱦᱟᱭ ᱯᱚᱨᱚᱵᱽ ᱨᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱡᱚᱛᱚ ᱦᱚᱲ ᱞᱮ ᱥᱮᱴᱮᱨ ᱠᱟᱱᱟ, ᱵᱚᱭᱦᱟ ᱠᱚ ᱡᱚᱛᱚ ᱜᱮ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱨ ᱟᱵᱚ ᱦᱚᱲ ᱫᱚ ᱱᱤᱭᱟᱹ ᱥᱚᱨᱦᱟᱭ ᱫᱚ ᱟᱹᱰᱤ ᱫᱷᱩᱢᱫᱷᱟᱢ ᱛᱮᱵᱚᱱ ᱢᱟᱱᱟᱣᱮᱫ ᱠᱟᱱᱟ᱾ ᱟᱨ ᱱᱤᱭᱟᱹ ᱫᱚ ᱟᱵᱚ ᱞᱟᱹᱜᱤᱫ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱨ ᱟᱪᱪᱷᱟ, ᱱᱤᱭᱟᱹ ᱥᱚᱨᱦᱟᱭ ᱵᱟᱨᱮᱛᱮ ᱪᱮᱫ ᱠᱚ ᱞᱟᱹᱭ ᱟᱠᱚᱣᱟ ᱥᱚᱢᱟᱡᱽ ᱨᱮᱱ ᱛᱤᱨᱞᱟᱹ ᱠᱚ, ᱯᱟᱹᱴᱷᱩᱣᱟᱹ ᱠᱚ, ᱠᱩᱲᱤ ᱠᱚ, ᱠᱚᱲᱟ ᱠᱚ, ᱪᱮᱫ ᱠᱚᱢ ᱞᱟᱹᱭ ᱟᱠᱚᱣᱟ? ᱪᱮᱫ ᱢᱮᱥᱮᱡᱽ ᱮᱢ ᱮᱢᱟ ᱠᱚᱣᱟ? ᱱᱤᱭᱟᱹ ᱢᱮᱥᱮᱡᱽ ᱫᱚ ᱟᱹᱰᱤ ᱡᱟᱹᱨᱩᱲᱤ ᱠᱟᱱᱟ ᱠᱤ ᱟᱵᱚ ᱥᱟᱱᱛᱟᱞ ᱥᱚᱢᱟᱡᱽ ᱨᱮᱱ ᱦᱚᱲ ᱧᱮᱞ ᱫᱟᱵᱚᱱ ᱠᱤ ᱮᱴᱟᱜ ᱠᱟᱥᱴ ᱨᱮᱠᱚ ᱪᱟᱞᱟᱜ ᱠᱟᱱᱟ ᱟᱨ ᱱᱤᱭᱟᱹ ᱟᱵᱚᱣᱟᱜ ᱠᱟᱥᱴ ᱢᱚᱛᱞᱚᱵ ᱠᱚ ᱵᱟᱠᱚ ᱧᱮᱞ ᱴᱷᱤᱠ ᱫᱟ, ᱢᱚᱛᱞᱚᱵ ᱮᱴᱟᱜ ᱠᱟᱥᱴ ᱨᱮᱠᱚ ᱵᱟᱯᱞᱟᱜ ᱠᱟᱱᱟ ᱟᱨ ᱥᱟᱱᱛᱟᱞ ᱥᱚᱢᱟᱡᱽ ᱤᱠᱟᱹ ᱠᱟᱛᱮ᱾ ᱱᱤᱭᱟᱹ ᱫᱚ ᱟᱹᱰᱤ ᱡᱟᱹᱨᱩᱲᱤ ᱠᱟᱱᱟ ᱠᱤ ᱟᱵᱚ ᱱᱤᱭᱟᱹ ᱢᱮᱥᱮᱡᱽ ᱮᱢ ᱡᱟᱹᱨᱩᱲᱟ ᱠᱤ ᱟᱵᱚ ᱥᱟᱱᱛᱟᱞ ᱥᱚᱢᱟᱡᱽ ᱨᱮᱱ ᱦᱚᱲ ᱛᱟᱭᱱᱚᱢ ᱨᱮᱜᱮ ᱵᱚᱱ ᱛᱟᱦᱮᱱ ᱠᱟᱱᱟ, ᱠᱟᱵᱷᱤ ᱟᱜᱮ ᱵᱟᱵᱚᱱ ᱥᱟᱠᱥᱮᱥᱚᱜ ᱠᱟᱱᱟ᱾ ᱱᱤᱭᱟᱹ ᱞᱟᱹᱜᱤᱫ ᱛᱮ ᱱᱤᱭᱟᱹ ᱜᱮ ᱢᱮᱥᱮᱡᱽ ᱢᱮᱱᱟᱜᱼᱟ ᱠᱤ ᱟᱵᱚ ᱵᱚᱭᱦᱟ ᱢᱤᱥᱨᱟ ᱱᱤᱭᱟᱹ ᱢᱟᱱᱮ ᱟᱵᱚ ᱡᱚᱛᱚ ᱢᱤᱞᱟᱹᱣ ᱠᱟᱛᱮ ᱠᱩᱨᱩᱢᱩᱴᱩ ᱛᱮ ᱥᱟᱱᱛᱟᱲ ᱥᱚᱢᱟᱡᱽ ᱟᱜᱮ ᱵᱚᱱ ᱵᱟᱲᱦᱟᱣ ᱵᱚᱱ ᱪᱟᱦᱟᱜ ᱠᱟᱱᱟ᱾ ᱟᱨ ᱫᱚ ᱱᱤᱭᱟᱹ ᱫᱚ ᱤᱧ ᱫᱚ ᱱᱤᱭᱟᱹ ᱜᱤᱧ ᱠᱷᱚᱡᱚᱜ ᱠᱟᱱᱟ ᱠᱤ ᱥᱟᱱᱛᱟᱲ ᱥᱚᱢᱟᱡᱽ ᱡᱚᱛᱚ ᱢᱤᱞᱟᱹᱣ ᱠᱟᱛᱮ ᱟᱵᱚ ᱟᱹᱰᱤ ᱛᱟᱭᱱᱚᱢ ᱨᱮᱜᱮ ᱢᱮᱱᱟᱜ ᱵᱚᱱᱟ ᱮᱱᱛᱮ, ᱠᱤᱭᱩᱠᱤ ᱚᱱᱟ ᱤᱭᱟᱹᱛᱮ ᱵᱚᱞᱮ ᱱᱤᱭᱟᱹ ᱜᱤᱧ ᱠᱷᱚᱡᱚᱜ ᱠᱟᱱᱟ ᱟᱵᱚ ᱡᱚᱛᱚ ᱢᱤᱞᱟᱹᱣ ᱠᱟᱛᱮ ᱟᱵᱚ ᱵᱚᱱ ᱞᱟᱦᱟᱜ᱾ ᱱᱤᱭᱟᱹ ᱟᱵᱚᱣᱟᱜ ᱱᱤᱭᱟᱹ ᱜᱮ ᱤᱭᱟᱹ ᱠᱟᱱᱟ, ᱡᱚᱛᱚ ᱠᱷᱚᱡ ᱢᱟᱨᱟᱝ ᱪᱤᱡᱽ ᱠᱟᱱᱟ᱾ ᱢᱤᱫᱴᱮᱱ ᱟᱹᱰᱤ ᱢᱚᱡᱽ ᱠᱟᱛᱷᱟᱢ ᱨᱚᱲ ᱧᱟᱢ ᱠᱮᱫᱟ ᱱᱚᱰᱮ, ᱵᱚᱞᱮ ᱟᱵᱚ ᱥᱚᱢᱟᱡᱽ ᱨᱮᱱ ᱵᱚᱞᱮ ᱮᱴᱟᱜ ᱨᱮᱠᱚ ᱡᱟᱶᱟᱭᱚᱜ ᱠᱟᱱᱟ᱾ ᱦᱮᱸ᱾ ᱱᱤᱭᱟᱹᱢ ᱧᱮᱞ ᱠᱮᱫᱟ, ᱱᱤᱭᱟᱹ ᱫᱚ ᱪᱮᱫ ᱞᱮᱠᱟ, ᱪᱮᱫᱟᱜ, ᱱᱩᱠᱩ ᱪᱮᱫ ᱢᱮᱥᱮᱡᱽ ᱮᱢ ᱢᱮᱱᱫᱟ ᱱᱤᱭᱟᱹ ᱵᱟᱨᱮ ᱛᱮ? ᱱᱤᱭᱟᱹ ᱫᱚ ᱫᱮᱠᱷᱳ, ᱟᱵᱚ ᱥᱟᱱᱛᱟᱲ ᱥᱚᱢᱟᱡᱽ ᱨᱮᱱ ᱦᱚᱲ ᱮᱴᱟᱜ ᱠᱟᱥᱴ ᱨᱮᱠᱚ ᱪᱟᱞᱟᱜ ᱠᱟᱱᱟ, ᱞᱮᱠᱤᱱ ᱟᱵᱚ ᱥᱟᱱᱛᱟᱲ ᱥᱚᱢᱟᱡᱽ ᱨᱮᱱ ᱦᱚᱲᱟᱜ ᱵᱚᱫᱱᱟᱢᱤ ᱦᱩᱭᱩᱜ ᱠᱟᱱᱟ ᱠᱤ ᱱᱩᱠᱩ ᱫᱚ ᱪᱷᱳᱴᱟ ᱠᱟᱥᱴ ᱠᱟᱱᱟ ᱠᱚ, ᱚᱱᱟ ᱤᱭᱟᱹᱛᱮ ᱚᱫᱟᱨ ᱠᱟᱥᱴ ᱨᱮᱠᱚ ᱵᱟᱯᱞᱟᱜ ᱠᱟᱱᱟ, ᱦᱮᱸ ᱥᱮ ᱵᱟᱝ? ᱦᱮᱸ᱾ ᱱᱤᱭᱟᱹ ᱫᱚ ᱟᱹᱰᱤ ᱤᱭᱟᱹ, ᱟᱵᱚ ᱫᱚ ᱱᱤᱪᱮ ᱠᱚ ᱜᱤᱨᱟᱹᱣᱮᱫ ᱵᱚᱱᱟ, ᱚᱱᱟ ᱤᱭᱟᱹᱛᱮ ᱢᱮᱱ ᱫᱟᱠᱚ ᱟᱹᱫᱤᱵᱟᱹᱥᱤ ᱫᱚ ᱟᱹᱰᱤ ᱪᱷᱳᱴᱟ ᱡᱟᱹᱛ ᱠᱟᱱᱟ ᱠᱚ᱾ ᱦᱮᱸ᱾ ᱚᱱᱟ ᱤᱭᱟᱹᱛᱮ ᱱᱤᱭᱟᱹ ᱜᱮ ᱟᱵᱚ ᱴᱷᱮᱡ ᱠᱷᱚᱡ ᱱᱤᱭᱟᱹ ᱠᱟᱱᱟ ᱠᱤ ᱟᱵᱚ ᱡᱚᱛᱚ ᱢᱤᱞᱟᱹᱣ ᱠᱟᱛᱮ ᱵᱚᱱ ᱟᱜᱮ ᱵᱚᱱ ᱵᱟᱲᱦᱟᱜᱼᱟ, ᱛᱚᱵ ᱥᱮ ᱵᱟᱝ ᱟᱵᱚ ᱥᱟᱱᱛᱟᱲ ᱥᱚᱢᱟᱡᱽ ᱫᱚ ᱱᱤᱝᱠᱟ ᱱᱤᱪᱮ ᱵᱟᱵᱚᱱ ᱞᱮᱠᱷᱟᱜᱼᱟ᱾ ᱟᱵᱚ ᱡᱚᱛᱚ ᱵᱚᱱ ᱠᱩᱨᱩᱢᱩᱴᱩᱭ ᱠᱷᱟᱡ ᱫᱚ ᱮᱴᱟᱜ ᱠᱟᱥᱴ ᱨᱮ ᱟᱵᱚ ᱵᱚᱭᱦᱟ ᱠᱚ ᱢᱤᱥᱨᱟ ᱠᱚ ᱮᱴᱟᱜ ᱠᱟᱥᱴ ᱨᱮ ᱟᱞᱚ ᱵᱚᱱ ᱵᱟᱯᱞᱟᱜ ᱢᱟ, ᱱᱤᱭᱟᱹ ᱜᱮ᱾ ᱟᱨ ᱪᱮᱫ, ᱟᱵᱚ ᱱᱤᱭᱟᱹ ᱠᱟᱠᱷᱚᱱ ᱛᱮᱜᱮ ᱟᱵᱚ ᱠᱚ ᱱᱤᱪᱮ ᱠᱚ ᱜᱤᱨᱟᱹᱣᱮᱫ ᱵᱚᱱᱟ ᱠᱤ ᱱᱩᱠᱩ ᱫᱚ ᱟᱹᱰᱤ ᱪᱷᱳᱴᱟ ᱠᱟᱥᱴ ᱠᱟᱱᱟ ᱠᱚ᱾ ᱟᱪᱪᱷᱟ, ᱴᱷᱤᱠ, ᱟᱹᱰᱤ ᱟᱹᱰᱤ ᱥᱟᱨᱦᱟᱣ ᱫᱤ᱾ ᱟᱨ ᱢᱤᱫ